ᱫᱤᱥᱚᱢ ᱠᱷᱚᱵᱚᱨ ᱛᱟᱞᱟ ᱛᱮᱯᱮ ᱵᱟᱰᱟᱭ ᱧᱟᱢ ᱮᱫᱟ, ᱛᱮᱦᱮᱧ ᱫᱚ ᱰᱚᱠᱴᱚᱨ ᱨᱚᱢᱮᱥ ᱠᱤᱥᱩ ᱢᱤᱫᱴᱮᱱ ᱦᱳᱣᱟᱴᱥᱮᱯ ᱨᱮ ᱢᱤᱫᱴᱮᱱ ᱢᱮᱥᱮᱡᱽ ᱮ ᱮᱢ ᱞᱮᱫᱼᱟᱭ᱾ ᱚᱱᱟ ᱢᱮᱥᱮᱡᱽ ᱜᱮ, ᱦᱳᱣᱟᱴᱥᱮᱯ ᱨᱮᱭᱟᱜ ᱢᱮᱥᱮᱡᱽ ᱜᱮ ᱛᱮᱦᱮᱧ ᱫᱚ ᱥᱟᱱᱟᱛ ᱵᱟᱥᱠᱮ ᱯᱷᱮᱥᱵᱩᱠ ᱨᱮ ᱥᱟᱵ ᱨᱟᱠᱟᱵ ᱠᱟᱜᱼᱟ᱾ ᱟᱨ ᱚᱱᱟᱜᱮ ᱛᱮᱦᱮᱧ ᱟᱵᱚ ᱫᱤᱥᱚᱢ ᱠᱷᱚᱵᱚᱨ ᱛᱟᱞᱟ ᱛᱮᱵᱚᱱ ᱵᱟᱰᱟᱭᱮᱫ ᱠᱟᱱᱟ᱾ ᱟᱹᱰᱤ ᱢᱟᱨᱟᱝ ᱢᱤᱫᱴᱮᱱ ᱱᱚᱝᱠᱟᱱᱟᱜ ᱠᱷᱚᱵᱚᱨ, ᱱᱚᱝᱠᱟᱱᱟᱜ ᱠᱷᱚᱵᱚᱨ ᱫᱚ ᱱᱤᱭᱟᱹ ᱞᱟᱦᱟᱨᱮ ᱵᱟᱝᱜᱮ ᱩᱪᱷᱟᱹᱱ ᱵᱟᱲᱟ ᱟᱠᱟᱱᱟ᱾ ᱡᱚᱛᱚ ᱦᱚᱲᱟᱜ ᱢᱚᱱᱮ ᱛᱟᱞᱟᱨᱮ ᱠᱩᱠᱞᱤ ᱨᱟᱠᱟᱵ ᱟᱠᱟᱱ ᱨᱮᱦᱚᱸ, ᱢᱮᱱᱠᱷᱟᱱ ᱛᱮᱦᱮᱧ ᱵᱚᱱ ᱵᱟᱰᱟᱭᱟ ᱫᱤᱥᱚᱢ ᱠᱷᱚᱵᱚᱨ ᱛᱟᱞᱟᱛᱮ᱾ ᱨᱚᱢᱮᱥ ᱠᱤᱥᱠᱩ ᱢᱮᱱᱮᱫ ᱠᱟᱱᱟ, ᱟᱵᱚ ᱥᱟᱶᱛᱟ ᱥᱚᱢᱟᱡᱽ ᱨᱮ ᱥᱟᱱᱛᱟᱞ ᱠᱚ ᱛᱟᱞᱟ ᱨᱮᱦᱚᱸ ᱟᱹᱰᱤ ᱥᱟᱸᱜᱮ ᱪᱟᱹᱠᱨᱤ ᱡᱤᱵᱤ ᱢᱮᱱᱟᱜ ᱠᱚᱣᱟ, ᱢᱮᱱᱠᱷᱟᱱ ᱛᱮᱦᱮᱧ ᱩᱱᱠᱩ ᱪᱟᱹᱠᱨᱤ ᱡᱤᱵᱤ ᱠᱚ ᱥᱟᱶᱛᱟ ᱥᱚᱢᱟᱡᱽ ᱞᱟᱹᱜᱤᱫ ᱛᱤᱱᱟᱹᱜ ᱜᱟᱱ ᱠᱚ ᱠᱟᱹᱢᱤ ᱠᱟᱱᱟ, ᱚᱠᱚᱨ ᱛᱤᱱᱟᱹᱜ ᱜᱟᱱ ᱢᱟ ᱵᱟᱠᱚ ᱧᱮᱞᱚᱜ ᱛᱤᱭᱳᱜᱚᱜ ᱠᱟᱱᱟ᱾ ᱢᱮᱱᱠᱷᱟᱱ ᱚᱱᱟ ᱵᱷᱤᱛᱨᱤ ᱨᱮᱦᱚᱸ ᱟᱨᱦᱚᱸ ᱛᱤᱨᱞᱟᱹ ᱜᱚᱜᱚ ᱠᱚ ᱛᱟᱠᱚ ᱠᱚ ᱪᱟᱹᱠᱨᱤ ᱠᱟᱱᱟ, ᱛᱤᱨᱞᱟᱹ ᱜᱚᱜᱚ ᱠᱚ ᱛᱟᱠᱚ ᱢᱟ ᱮᱠᱫᱚᱢ ᱛᱮᱜᱮ ᱟᱨᱦᱚᱸ ᱵᱟᱠᱚ ᱧᱮᱞ ᱛᱤᱭᱳᱜᱚᱜ ᱠᱟᱱᱟ᱾ ᱥᱟᱶᱛᱟ ᱥᱚᱢᱟᱡᱽ ᱨᱮ ᱥᱚᱢᱟᱡᱽ ᱞᱟᱦᱟᱭ ᱞᱟᱹᱜᱤᱫ ᱥᱮ ᱥᱚᱢᱟᱡᱽ ᱥᱚᱪᱮᱛᱚᱱ ᱞᱟᱹᱜᱤᱫ ᱱᱚᱝᱠᱟᱱᱟᱜ ᱠᱟᱹᱢᱤ ᱦᱚᱨᱟ ᱨᱮᱢᱟ ᱮᱠᱫᱚᱢ ᱛᱮᱜᱮ ᱵᱟᱠᱚ ᱧᱮᱞᱚᱜ ᱠᱟᱱᱟ᱾ ᱱᱮᱛᱨᱤᱛᱛᱚ ᱠᱚᱨᱮ ᱢᱟ ᱮᱠᱫᱚᱢ ᱛᱮᱜᱮ ᱵᱟᱠᱚ ᱧᱮᱞᱚᱜ ᱠᱟᱱᱟ᱾ ᱥᱟᱶᱛᱟ ᱥᱚᱢᱟᱡᱽ ᱤᱫᱤ ᱠᱟᱛᱮ ᱪᱟᱹᱠᱨᱤᱭᱟ ᱠᱚ, ᱥᱟᱶᱛᱟ ᱥᱚᱢᱟᱡᱽ ᱨᱮᱱ ᱞᱟᱹᱭ ᱠᱟᱛᱮ, ᱮᱥᱴᱤ ᱠᱟᱛᱮ, ᱟᱞᱮ ᱟᱹᱫᱤᱵᱟᱹᱥᱤ ᱠᱟᱱᱟᱞᱮ ᱢᱮᱱ ᱠᱟᱛᱮ, ᱢᱮᱱᱠᱷᱟᱱ ᱥᱚᱢᱟᱡᱽ ᱞᱟᱦᱟᱭ ᱞᱟᱹᱜᱤᱫ ᱠᱟᱹᱢᱤ ᱦᱚᱨᱟ ᱨᱮᱫᱚ ᱵᱟᱹᱱᱩᱜ ᱠᱟᱜ ᱠᱚ, ᱵᱟᱠᱚ ᱧᱮᱞᱚᱜᱚᱜ ᱠᱟᱱᱟ᱾ ᱪᱮᱫ ᱠᱚ ᱠᱟᱹᱢᱤ ᱦᱚᱨᱟ? ᱫᱮᱞᱟ ᱵᱚᱱ ᱧᱮᱞ ᱠᱟᱜ ᱞᱮᱜᱮ᱾ ᱰᱚᱠᱴᱚᱨ ᱨᱚᱢᱮᱥ ᱠᱤᱥᱠᱩᱣᱟᱜ ᱢᱮᱱ ᱨᱮᱫᱚ ᱱᱚᱣᱟ ᱠᱟᱱᱟ ᱡᱮ ᱪᱟᱹᱠᱨᱤ ᱡᱤᱵᱤ ᱠᱟᱱᱟ ᱵᱚᱱ, ᱟᱵᱚ ᱜᱮ ᱥᱚᱢᱟᱡᱽ ᱨᱮᱱ ᱡᱚᱛᱚ ᱠᱷᱚᱱ ᱢᱟᱲᱟᱝ ᱨᱮᱱ ᱦᱚᱲ ᱠᱟᱱᱟ ᱵᱚᱱ, ᱥᱟᱢᱟᱝ ᱨᱮᱱ ᱦᱚᱲ ᱠᱟᱱᱟ ᱵᱚᱱ, ᱞᱟᱦᱟ ᱨᱮᱱ ᱦᱚᱲ ᱠᱟᱱᱟ ᱵᱚᱱ, ᱟᱵᱚ ᱜᱮᱵᱚᱱ ᱵᱩᱡᱷᱟᱹᱣ ᱠᱟᱜᱼᱟ ᱵᱮᱥ ᱵᱟᱹᱲᱤᱡ ᱠᱚ᱾ ᱢᱮᱱᱠᱷᱟᱱ ᱟᱵᱚ ᱚᱠᱚᱨ ᱚᱱᱠᱟᱱᱟᱜ ᱱᱮᱛᱨᱤᱛᱛᱚ ᱵᱟᱹᱱᱩᱜ ᱛᱟᱵᱚᱱᱟ᱾ ᱪᱮᱫ ᱞᱮᱠᱟ ᱦᱟᱱᱟ ᱢᱮᱱᱟᱜᱼᱟ ᱴᱷᱩᱨᱜᱟᱹ ᱯᱨᱚᱠᱚᱞᱯᱚ, ᱫᱮᱣᱪᱟ ᱯᱟᱪᱟᱢᱤ, ᱱᱚᱣᱟ ᱤᱫᱤ ᱠᱟᱛᱮ ᱟᱵᱚ ᱪᱮᱫ ᱚᱠᱚᱭ ᱛᱤᱱᱟᱹᱜ ᱜᱟᱱ ᱪᱟᱹᱠᱨᱤ ᱡᱤᱵᱤ ᱦᱚᱲ ᱵᱚ ᱟᱵᱚ ᱵᱚᱱ ᱱᱮᱛᱨᱤᱛᱛᱚ ᱟᱠᱟᱫᱼᱟ ᱥᱮ ᱛᱤᱱᱟᱹᱜ ᱜᱟᱱ ᱵᱚᱱ ᱱᱮᱛᱨᱤᱛᱛᱚ ᱟᱠᱟᱫᱼᱟ ᱠᱚ ᱪᱟᱹᱠᱨᱤ ᱡᱤᱵᱤ ᱠᱚ? ᱛᱤᱨᱞᱟᱹ ᱜᱚᱜᱚ ᱛᱟᱠᱚ ᱢᱟ ᱵᱟᱠᱚ ᱧᱮᱞ ᱛᱤᱭᱳᱜᱚᱜ ᱜᱮᱭᱟ᱾ ᱟᱨᱦᱚᱸ ᱛᱤᱱᱟᱹᱜ ᱜᱟᱱ ᱪᱷᱟᱛᱨᱚ ᱪᱷᱟᱛᱨᱤ ᱠᱚ ᱞᱟᱹᱜᱤᱫ, ᱟᱹᱫᱤᱵᱟᱹᱥᱤ ᱪᱷᱟᱛᱨᱚ ᱪᱷᱟᱛᱨᱤ ᱠᱚ ᱞᱟᱹᱜᱤᱫ ᱯᱷᱨᱤ ᱛᱮ ᱠᱳᱪᱤᱝ ᱥᱮᱱᱴᱟᱨ ᱥᱮ ᱵᱟᱝ ᱵᱤᱱᱟᱹ ᱢᱩᱞᱞᱚ ᱛᱮ ᱚᱞᱚᱜ ᱯᱟᱲᱦᱟᱜ ᱵᱮᱵᱚᱥᱛᱷᱟ, ᱱᱚᱝᱠᱟᱱᱟᱜ ᱦᱚᱸᱵᱚ ᱠᱚᱨᱟᱣ ᱫᱟᱲᱮ ᱠᱮᱭᱟ, ᱢᱮᱱᱠᱷᱟᱱ ᱱᱚᱝᱠᱟᱱᱟᱜ ᱩᱫᱽᱫᱳᱜᱽ ᱦᱚᱸ ᱵᱟᱝ ᱧᱮᱞ ᱠᱟᱱᱟ᱾ ᱢᱮᱱᱠᱷᱟᱱ ᱟᱨᱦᱚᱸ ᱢᱤᱫᱴᱮᱱ ᱤᱢᱯᱚᱨᱴᱮᱱᱴ ᱠᱟᱛᱷᱟᱭ ᱢᱮᱱ ᱟᱠᱟᱫᱼᱟᱭ ᱰᱚᱠᱴᱚᱨ ᱨᱚᱢᱮᱥ ᱜᱚᱢᱠᱮ ᱢᱚᱦᱟᱥᱚᱭ, ᱱᱩᱭᱮ ᱢᱮᱱ ᱟᱠᱟᱫᱼᱟ ᱡᱟᱦᱟᱸ ᱫᱚ ᱠᱷᱨᱤᱥᱴᱟᱱ ᱠᱚᱣᱟᱜ ᱯᱨᱟᱨᱛᱷᱚᱱᱟ ᱤᱫᱤ ᱠᱟᱛᱮ, ᱱᱚᱣᱟ ᱤᱫᱤ ᱠᱟᱛᱮ ᱡᱟᱦᱟᱸ ᱠᱚ ᱟᱹᱫᱤᱵᱟᱹᱥᱤ ᱠᱚᱠᱚ ᱫᱷᱚᱨᱢᱟᱱᱛᱚᱨᱤᱛᱚ ᱠᱚᱣᱟ ᱠᱚ ᱟᱵᱚᱣᱟᱜ ᱥᱟᱨᱱᱟ ᱫᱷᱚᱨᱚᱢ ᱠᱷᱚᱱ ᱥᱮ ᱟᱵᱚᱣᱟᱜ ᱱᱚᱣᱟ ᱡᱟᱦᱮᱨ ᱛᱷᱟᱱ ᱢᱟᱹᱡᱷᱤ ᱛᱷᱟᱱ ᱵᱟᱹᱜᱤ ᱦᱚᱪᱚ ᱠᱟᱛᱮ ᱩᱱᱠᱩ ᱜᱤᱨᱡᱟᱹ ᱚᱲᱟᱜ ᱠᱚ ᱤᱫᱤᱭᱮᱫ ᱠᱚᱣᱟ ᱠᱚ, ᱠᱷᱨᱤᱥᱴᱟᱱᱮᱫ ᱠᱚᱣᱟ ᱠᱚ, ᱱᱚᱣᱟ ᱤᱫᱤ ᱠᱟᱛᱮ ᱦᱚᱸ ᱡᱟᱦᱟᱸᱭ ᱪᱟᱹᱠᱨᱤ ᱡᱤᱵᱤ ᱵᱟᱠᱚ ᱨᱚᱲ ᱨᱟᱠᱟᱵᱼᱟ, ᱵᱟᱠᱚ ᱯᱨᱚᱛᱤᱵᱟᱫᱮᱫ ᱠᱟᱱᱟ᱾ ᱦᱮᱸ, ᱛᱚᱵᱮ ᱠᱷᱟᱱ ᱫᱚ ᱟᱨᱦᱚᱸ ᱢᱤᱫᱴᱮᱱ ᱠᱟᱹᱢᱤ ᱦᱚᱨᱟ ᱨᱮ ᱧᱮᱞ ᱟᱠᱟᱱ ᱛᱟᱠᱚᱣᱟ, ᱪᱟᱹᱠᱨᱤ ᱡᱤᱵᱤ ᱠᱚ ᱟᱹᱰᱤ ᱥᱟᱸᱜᱮ ᱜᱟᱱ ᱛᱮᱠᱚ ᱧᱮᱞᱚᱜᱚᱜᱼᱟ, ᱡᱟᱦᱟᱸ ᱫᱚ ᱟᱛᱳ ᱴᱚᱞᱟ ᱯᱟᱲᱟ ᱨᱮ ᱜᱚᱴᱟ ᱧᱤᱫᱟᱹ ᱚᱨᱠᱮᱥᱴᱟᱨ ᱠᱟᱛᱮ ᱠᱚ, ᱡᱟᱦᱟᱸ ᱫᱚᱠᱚ ᱜᱚᱴᱟ ᱧᱤᱫᱟᱹ ᱠᱚ ᱟᱸᱫᱳᱲᱟ ᱠᱚ, ᱜᱚᱴᱟ ᱧᱤᱫᱟᱹ ᱠᱚ ᱨᱚᱢᱚᱡᱟ ᱠᱚ, ᱨᱟᱹᱥᱠᱟᱹᱭᱟ ᱠᱚ, ᱚᱸᱰᱮ ᱠᱚ ᱧᱮᱞ ᱟᱠᱟᱱ ᱛᱟᱠᱚᱣᱟ᱾ ᱚᱸᱰᱮ ᱡᱚᱛᱚ ᱠᱷᱚᱱ ᱢᱟᱲᱟᱝ ᱨᱮ, ᱡᱚᱛᱚ ᱠᱷᱚᱱ ᱞᱟᱦᱟ ᱨᱮ, ᱟᱨ ᱚᱸᱰᱮ ᱫᱚ ᱡᱚᱛᱚ ᱠᱷᱚᱱ ᱰᱷᱮᱨ ᱴᱟᱠᱟ ᱠᱚ ᱮᱢᱟ ᱠᱚ, ᱟᱨ ᱩᱱᱠᱩᱣᱟᱜ ᱜᱮ ᱚᱸᱰᱮ ᱫᱚ ᱥᱛᱷᱟᱱ᱾ ᱩᱱᱠᱩ ᱚᱸᱰᱮᱱᱟᱜ ᱦᱮᱰ, ᱩᱱᱠᱩ ᱚᱸᱰᱮᱱ ᱜᱮ, ᱚᱸᱰᱮᱱᱟᱜ ᱥᱚᱵᱷᱟ ᱠᱚᱠᱚ ᱪᱟᱞᱟᱣᱟ, ᱩᱱᱠᱩ ᱪᱟᱹᱠᱨᱤᱡᱤᱵᱤ ᱠᱚᱜᱮ᱾ ᱚᱨᱠᱮᱥᱴᱟᱨ ᱪᱟᱞᱟᱣ ᱞᱟᱹᱜᱤᱫ ᱱᱚᱝᱠᱟ ᱴᱟᱠᱟ ᱯᱚᱭᱥᱟ ᱠᱩᱞᱟᱹᱜ ᱛᱟᱠᱚᱣᱟ, ᱚᱠᱛᱮ ᱠᱩᱞᱟᱹᱜ ᱛᱟᱠᱚᱣᱟ, ᱢᱮᱱᱠᱷᱟᱱ ᱥᱚᱢᱟᱡᱽ ᱞᱟᱦᱟ ᱞᱟᱹᱜᱤᱫ ᱜᱩᱱᱟᱹᱱ ᱪᱤᱱᱛᱟᱹ ᱫᱚ ᱚᱠᱚᱨ ᱛᱟᱠᱚ, ᱚᱠᱚᱨ ᱵᱟᱝ ᱧᱮᱞ ᱧᱟᱢᱚᱜ ᱠᱟᱱᱟ᱾ ᱛᱚ ᱱᱤᱭᱟᱹ ᱠᱩᱠᱞᱤ ᱛᱤᱱᱟᱹᱜ ᱜᱟᱱ ᱡᱚᱛᱷᱟᱛᱟ, ᱟᱯᱮ ᱱᱤᱭᱟᱹ ᱫᱤᱥᱚᱢ ᱠᱷᱚᱵᱚᱨ ᱛᱟᱞᱟᱛᱮ ᱵᱟᱰᱟᱭ ᱦᱚᱪᱚᱭᱮᱫ ᱯᱮᱭᱟ ᱟᱨ ᱟᱯᱮ ᱠᱚᱢᱮᱱᱴᱥ ᱨᱮ ᱞᱟᱹᱭ ᱛᱟᱵᱚᱱ ᱯᱮ᱾ ᱦᱮᱸ, ᱟᱨᱦᱚᱸ ᱰᱷᱮᱨ ᱧᱚᱜ ᱵᱟᱰᱟᱭ ᱦᱚᱪᱚᱭᱮᱫ ᱯᱮᱭᱟ, ᱡᱟᱦᱟᱸ ᱫᱚ ᱪᱷᱟᱛᱟ ᱯᱟᱛᱟ ᱞᱮᱠᱟ ᱜᱚᱴᱟ ᱧᱤᱫᱟᱹ ᱡᱟᱜᱽᱨᱚᱱ ᱦᱩᱭᱩᱜᱼᱟ ᱟᱛᱳ ᱴᱚᱞᱟ ᱯᱟᱲᱟ ᱠᱚᱨᱮ, ᱟᱰᱮ ᱯᱟᱥᱮ ᱠᱚᱨᱮ᱾ ᱚᱱᱟ ᱠᱚᱨᱮ ᱢᱟ ᱟᱵᱚᱨᱮᱱ ᱡᱩᱣᱟᱹᱱ ᱡᱩᱣᱟᱹᱱ ᱠᱚᱲᱟ ᱠᱚ ᱢᱮᱱᱟᱜ ᱠᱚᱣᱟ ᱥᱮ ᱦᱟᱲᱟᱢ ᱠᱚᱦᱚᱸ, ᱱᱮᱛᱟᱨ ᱢᱟ ᱟᱭᱳ ᱠᱚᱦᱚᱸ ᱠᱩᱲᱤ ᱠᱚᱦᱚᱸ ᱠᱚ ᱧᱮᱞᱚᱜ ᱠᱟᱱᱟ ᱡᱟᱭᱜᱟ ᱡᱟᱭᱜᱟ ᱨᱮ᱾ ᱟᱨ ᱩᱱᱠᱩ ᱢᱟ ᱦᱟᱺᱰᱤ ᱧᱩ ᱛᱮᱠᱚ ᱢᱟᱛᱟᱞ ᱠᱚ ᱛᱟᱦᱮᱱᱟ ᱰᱷᱮᱨ ᱵᱷᱟᱜᱽ ᱜᱮ᱾ ᱮᱱᱠᱷᱟᱱ ᱩᱱᱠᱩ ᱪᱟᱹᱠᱨᱤᱡᱤᱵᱤ ᱥᱮ ᱩᱱᱠᱩ ᱥᱤᱠᱪᱷᱤᱛ ᱠᱚᱲᱟ ᱠᱚ ᱠᱩᱲᱤ ᱠᱚ ᱪᱮᱫ ᱠᱚ ᱪᱤᱠᱟᱭᱟ ᱟᱠᱚᱣᱟᱜ ᱥᱚᱢᱟᱡᱽ ᱞᱟᱹᱜᱤᱫ? ᱦᱮᱸ, ᱟᱨᱦᱚᱸ ᱱᱚᱣᱟ ᱦᱚᱸ ᱧᱮᱞ ᱠᱟᱱᱟ, ᱱᱚᱣᱟ ᱦᱚᱸ ᱧᱮᱞ ᱠᱟᱱᱟ ᱡᱮ ᱮᱰᱩᱠᱮᱥᱚᱱ, ᱚᱞᱚᱜ ᱯᱟᱲᱦᱟᱜ ᱤᱫᱤ ᱠᱟᱛᱮ, ᱥᱟᱶᱛᱟ ᱥᱚᱢᱟᱡᱽ ᱤᱫᱤ ᱠᱟᱛᱮ ᱛᱤᱱᱟᱹᱜ ᱜᱟᱱ ᱤᱭᱩᱴᱤᱭᱩᱵᱟᱨ ᱪᱮᱱᱮᱞ ᱥᱮ ᱤᱭᱩᱴᱤᱭᱩᱵ ᱠᱚ ᱢᱮᱱᱟᱜᱼᱟ ᱥᱮ ᱪᱮᱱᱮᱞ ᱠᱚ ᱢᱮᱱᱟᱜᱼᱟ᱾ ᱧᱮᱞᱟᱵᱚᱱ ᱰᱷᱮᱨ ᱠᱷᱟᱱ ᱰᱷᱮᱨ ᱜᱮ ᱵᱞᱚᱜ ᱵᱷᱤᱰᱤᱭᱳ ᱢᱮᱱᱟᱜᱼᱟ, ᱨᱤᱞᱥ ᱢᱮᱱᱟᱜᱼᱟ, ᱱᱚᱣᱟ ᱪᱮᱛᱟᱱ ᱨᱮᱜᱮ ᱵᱮᱥᱛᱚ ᱢᱮᱱᱟᱜ ᱠᱚᱣᱟ᱾ ᱥᱚᱢᱟᱡᱽ ᱥᱮᱱ ᱥᱮ ᱥᱚᱢᱟᱡᱽ ᱥᱩᱥᱟᱹᱨ ᱞᱮᱠᱟᱱᱟᱜ ᱠᱟᱹᱢᱤ ᱦᱚᱨᱟ ᱪᱮᱱᱮᱞ ᱢᱟᱫᱽᱫᱷᱚᱢ ᱛᱮ ᱦᱳᱠ, ᱵᱷᱤᱰᱤᱭᱳ ᱢᱟᱫᱽᱫᱷᱚᱢ ᱛᱮ ᱦᱳᱠ, ᱥᱮ ᱡᱟᱦᱟᱸᱭ ᱚᱱᱠᱟᱱ ᱤᱭᱩᱴᱤᱭᱩᱵᱟᱨ ᱥᱮ ᱚᱱᱠᱟᱱ ᱡᱟᱦᱟᱸᱭ ᱵᱷᱤᱰᱤᱭᱳ ᱠᱨᱤᱭᱮᱴᱟᱨ ᱚᱱᱠᱟ ᱵᱟᱹᱱᱩᱜ ᱠᱚᱣᱟ, ᱡᱟᱹᱥᱛᱤ ᱠᱟᱛᱮ ᱢᱤᱫᱴᱮᱡ ᱵᱟᱨᱭᱟ ᱜᱮᱠᱚ ᱧᱮᱞ ᱛᱤᱭᱳᱜᱚᱜᱼᱟ᱾ ᱱᱚᱣᱟ ᱟᱹᱰᱤ ᱢᱤᱫᱴᱮᱱ ᱡᱚᱛᱷᱟᱛ ᱠᱩᱠᱞᱤ ᱫᱚᱦᱚ ᱞᱮᱫᱟᱭ ᱰᱚᱠᱴᱚᱨ ᱨᱚᱢᱮᱥ ᱠᱤᱥᱠᱩ ᱢᱤᱫᱴᱮᱱ ᱣᱟᱴᱥᱮᱯ ᱜᱨᱩᱯ ᱨᱮ᱾ ᱟᱨ ᱚᱱᱟᱜᱮ ᱛᱮᱦᱮᱧ ᱟᱵᱚ ᱫᱤᱥᱚᱢ ᱠᱷᱚᱵᱚᱨ ᱛᱟᱞᱟ ᱛᱮᱵᱚᱱ ᱵᱟᱰᱟᱭ ᱠᱮᱫᱟ᱾ ᱟᱨᱦᱚᱸ ᱵᱚᱱ ᱵᱟᱰᱟᱭ ᱠᱟᱜ ᱞᱟᱹᱜᱤᱫ ᱫᱮᱞᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚᱣᱟᱜ ᱢᱤᱫᱴᱮᱱ ᱰᱮᱰ ᱨᱮᱭᱟᱜ ᱠᱟᱛᱷᱟ ᱠᱚ᱾ ᱟᱯᱮ ᱥᱟᱱᱟᱢ ᱦᱚᱲ ᱯᱮ ᱵᱟᱰᱟᱭ ᱜᱮᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱝᱠᱟᱱᱟᱜ ᱠᱟᱹᱢᱤ ᱦᱚᱨᱟ ᱨᱮ ᱟᱹᱰᱤ ᱟᱸᱴ ᱡᱳᱨᱥᱳᱨ ᱮ ᱛᱟᱦᱮᱱᱟ ᱟᱨ ᱞᱟᱦᱟ ᱞᱟᱦᱟ ᱨᱮᱜᱮ ᱛᱟᱦᱮᱱᱟ᱾ ᱚᱱᱠᱟ ᱞᱮᱠᱟ ᱛᱮᱜᱮ ᱱᱤᱭᱟᱹ ᱵᱟᱨ ᱦᱚᱸᱭ ᱞᱟᱦᱟᱣ ᱟᱠᱟᱱᱟ᱾ ᱪᱮᱫ ᱞᱮᱠᱟᱭ ᱞᱟᱦᱟᱣ ᱟᱠᱟᱱᱟ? ᱡᱟᱦᱟᱸ ᱫᱚ ᱛᱨᱤᱱᱚᱢᱩᱞ ᱠᱚᱣᱟᱜ ᱜᱷᱟᱴᱟᱞ ᱵᱞᱚᱠ ᱡᱟᱦᱟᱸ ᱢᱮᱱᱟᱜᱼᱟ, ᱜᱷᱟᱴᱟᱞ ᱵᱞᱚᱠ, ᱚᱱᱟ ᱫᱚ ᱢᱮᱱᱟᱜᱼᱟ ᱯᱚᱪᱷᱤᱢ ᱢᱮᱫᱤᱱᱟᱯᱩᱨ ᱡᱮᱞᱟ ᱨᱮᱭᱟᱜ ᱜᱷᱟᱴᱟᱞ ᱵᱞᱚᱠ 6 ᱱᱚᱢᱵᱚᱨ GP ᱨᱮ ᱡᱟᱦᱟᱸ ᱢᱮᱱᱟᱜᱼᱟ, ᱚᱸᱰᱮ ᱚᱱᱟ ᱜᱷᱟᱴᱟᱞ ᱵᱞᱚᱠ ᱨᱮᱭᱟᱜ ᱠᱟᱨᱡᱟᱞᱚᱭ, ᱢᱟᱱᱮ TMC ᱠᱚᱣᱟᱜ, ᱱᱩᱠᱩ ᱛᱨᱤᱱᱚᱢᱩᱞ ᱠᱚᱣᱟᱜ ᱡᱟᱦᱟᱸ ᱵᱞᱚᱠ ᱚᱯᱷᱤᱥ ᱢᱮᱱᱟᱜᱼᱟ, ᱠᱟᱨᱡᱟᱞᱚᱭ ᱢᱮᱱᱟᱜᱼᱟ, ᱚᱱᱟ ᱚᱱᱤᱨᱫᱤᱥᱴᱚ ᱠᱟᱞ ᱞᱟᱹᱜᱤᱫ ᱜᱷᱮᱨᱟᱣ ᱨᱮᱭᱟᱜ ᱠᱚᱨᱢᱚᱥᱩᱪᱤ ᱠᱚ ᱫᱚᱦᱚ ᱟᱠᱟᱫᱼᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱚᱠᱟ ᱦᱤᱞᱳᱜ? ᱚᱱᱟ ᱫᱚ 16 ᱟᱜᱚᱥᱴ 2023 ᱦᱤᱞᱳᱜ᱾ ᱠᱟᱨᱚᱱ ᱫᱚ ᱱᱚᱣᱟ ᱠᱟᱱᱟ, ᱡᱟᱦᱟᱸ ᱫᱚ 6 ᱱᱚᱢᱵᱚᱨ GP ᱨᱮ ᱡᱟᱦᱟᱸ ᱫᱚ ᱵᱳᱨᱰ ᱜᱚᱴᱷᱚᱱ ᱤᱫᱤ ᱠᱟᱛᱮ ᱟᱹᱰᱤ ᱨᱟᱸᱜᱟᱣ ᱟᱹᱫᱤᱵᱟᱹᱥᱤ ᱠᱚ ᱪᱮᱛᱟᱱ ᱨᱮ ᱢᱤᱫᱴᱮᱱ ᱵᱮᱵᱟᱹᱲᱤᱡ, ᱢᱤᱫᱴᱮᱱ ᱜᱚᱱᱰᱚᱜᱳᱞ, ᱚᱨᱟᱡᱽᱱᱳᱭᱛᱤᱠ ᱠᱟᱹᱢᱤ ᱠᱚ ᱠᱟᱹᱢᱤ ᱟᱠᱟᱫᱼᱟ ᱠᱚ ᱟᱵᱚ ᱟᱹᱫᱤᱵᱟᱹᱥᱤ ᱠᱚ ᱪᱮᱛᱟᱱ ᱨᱮ᱾ ᱱᱚᱣᱟ ᱨᱮᱭᱟᱜ ᱯᱨᱚᱛᱤᱵᱟᱫ ᱵᱟᱰᱟᱭ ᱦᱚᱪᱚ ᱞᱟᱹᱜᱤᱫ ᱛᱮᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚᱨᱢᱚᱥᱩᱪᱤ ᱮᱦᱚᱵ ᱟᱠᱟᱫᱼᱟᱭ, ᱡᱟᱦᱟᱸ ᱫᱚ ᱛᱨᱤᱱᱢᱩᱞ ᱜᱷᱟᱴᱟᱞ ᱵᱞᱚᱠ ᱠᱟᱨᱡᱟᱞᱚᱭ ᱚᱱᱤᱨᱫᱤᱥᱴᱚ ᱠᱟᱞ ᱞᱟᱹᱜᱤᱫ ᱜᱷᱮᱨᱟᱣ ᱨᱮᱭᱟᱜ ᱠᱚᱨᱢᱚᱥᱩᱪᱤ 16 ᱟᱜᱚᱥᱴ 2023᱾ ᱢᱟ ᱚᱠᱚᱭ ᱠᱚ ᱢᱮᱱᱟᱜ ᱯᱮᱭᱟ ᱚᱱᱟ ᱥᱩᱨ ᱥᱩᱯᱩᱨ ᱨᱮ, ᱩᱱ ᱦᱤᱞᱳᱜ ᱚᱱᱟ ᱚᱠᱛᱚ ᱫᱤᱱ ᱨᱮ ᱥᱮᱴᱮᱨᱚᱜ ᱛᱟᱵᱚᱱ ᱯᱮ᱾ ᱫᱤᱥᱚᱢ ᱠᱷᱚᱵᱚᱨ ᱯᱮ ᱧᱮᱞᱮᱫ ᱠᱟᱱ ᱱᱚᱝᱠᱟ ᱜᱮ ᱟᱯᱮ ᱟᱹᱰᱤ ᱟᱭᱢᱟ ᱥᱟᱨᱦᱟᱣ, ᱟᱨ ᱱᱚᱝᱠᱟ ᱜᱮ ᱞᱟᱭᱤᱠ ᱟᱯᱮ, ᱥᱮᱭᱟᱨ ᱟᱯᱮ, ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱤᱱᱟᱹ ᱠᱷᱟᱱ ᱡᱚᱛᱚ ᱠᱷᱚᱱ ᱢᱟᱲᱟᱝ ᱨᱮ, ᱡᱚᱛᱚ ᱠᱷᱚᱱ ᱞᱟᱦᱟ ᱨᱮ ᱱᱳᱴᱤᱯᱷᱤᱠᱮᱥᱚᱱ ᱪᱟᱞᱟᱣ ᱯᱮᱭᱟ ᱡᱚᱠᱷᱚᱱ ᱜᱮ ᱟᱞᱮ ᱵᱷᱤᱰᱤᱭᱳ ᱞᱮ ᱟᱯᱞᱳᱰᱟ ᱫᱤᱥᱚᱢ ᱠᱷᱚᱵᱚᱨ ᱨᱮ᱾ ᱫᱤᱥᱚᱢ ᱨᱮᱭᱟᱜ ᱠᱷᱚᱵᱚᱨ, ᱫᱤᱥᱚᱢ ᱨᱮᱭᱟᱜ ᱠᱷᱚᱵᱚᱨᱮ ᱮᱢᱟ ᱫᱤᱥᱚᱢ ᱠᱷᱚᱵᱚᱨ ᱛᱟᱞᱟᱛᱮ ᱟᱹᱫᱤᱵᱟᱹᱥᱤ ᱥᱟᱱᱛᱟᱲ ᱠᱚᱣᱟᱜ ᱦᱚᱠ ᱨᱮᱭᱟᱜ ᱠᱟᱛᱷᱟ, ᱚᱫᱷᱤᱠᱟᱨ ᱨᱮᱭᱟᱜ ᱠᱟᱛᱷᱟ᱾ ᱢᱮᱱᱠᱷᱟᱱ ᱱᱮ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱫᱤᱥᱚᱢ ᱠᱷᱚᱵᱚᱨ ᱯᱟᱥᱴᱟ ᱥᱮᱱ ᱠᱷᱚᱱ ᱟᱯᱮ ᱥᱟᱱᱟᱢ ᱦᱚᱲ ᱠᱚᱜᱮ ᱥᱟᱹᱜᱩᱱ ᱡᱚᱦᱟᱨ᱾